ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱟᱯᱮᱧ ᱥᱮᱬᱟ ᱟᱯᱮᱭᱟ ᱟᱨ ᱯᱩᱨᱟᱹ ᱯᱨᱮᱠᱴᱤᱠᱮᱞ ᱵᱷᱟᱵ ᱛᱮᱜᱮᱧ ᱩᱫᱩᱜ ᱟᱯᱮᱭᱟ ᱡᱮ ᱪᱮᱱᱮᱞ ᱵᱮᱱᱟᱨ ᱪᱮᱫ ᱞᱮᱠᱟ ᱠᱟᱛᱮ ᱞᱟᱜᱟᱭᱟᱯᱮ᱾ ᱟᱹᱰᱤ ᱜᱟᱱ ᱟᱭᱢᱟ ᱤᱭᱩᱴᱩᱵᱟᱨ ᱢᱮᱱᱟᱜ ᱠᱚᱣᱟ, ᱪᱮᱱᱮᱞ ᱵᱮᱱᱟᱨ ᱞᱟᱜᱟ ᱵᱟᱠᱚ ᱵᱟᱲᱟᱭᱟᱠᱚ᱾ ᱟᱠᱚ ᱤᱭᱩᱴᱩᱵᱽ ᱠᱷᱚᱱᱟᱜ ᱪᱮᱱᱮᱞ ᱵᱮᱱᱟᱨ ᱞᱟᱜᱟ ᱨᱮᱱᱟᱜ ᱪᱮᱥᱴᱟᱭᱟᱠᱚ, ᱠᱤᱱᱛᱩ ᱤᱭᱩᱴᱩᱵᱽ ᱠᱷᱚᱱᱟᱜ ᱫᱚ ᱪᱮᱱᱮᱞ ᱵᱮᱱᱟᱨ ᱞᱟᱜᱟ ᱵᱟᱠᱚ ᱫᱟᱲᱮᱭᱟᱠᱚ᱾ ᱟᱨ ᱤᱱᱟᱹ ᱠᱷᱟᱹᱛᱤᱨ ᱛᱮ ᱤᱧ ᱩᱱᱠᱩ ᱤᱭᱩᱴᱩᱵᱟᱨ ᱞᱟᱹᱜᱤᱫ ᱞᱟᱹᱭ ᱫᱟᱹᱧ, ᱩᱱᱠᱩ ᱡᱟᱦᱟᱸᱭ ᱪᱮᱱᱮᱞ ᱵᱮᱱᱟᱨ ᱞᱟᱜᱟ ᱵᱟᱠᱚ ᱵᱟᱲᱟᱭᱟᱠᱚ, ᱚᱠᱟ ᱠᱷᱚᱱᱟᱜ ᱪᱮᱱᱮᱞ ᱵᱮᱱᱟᱨ ᱞᱟᱜᱟ ᱦᱩᱭᱩᱜᱼᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱵᱷᱤᱰᱤᱭᱳ ᱵᱷᱮᱨᱤ ᱤᱱᱴᱟᱨᱮᱥᱴᱤᱝ ᱜᱮᱭᱟ, ᱪᱮᱫᱟᱜ ᱥᱮ ᱪᱮᱱᱮᱞ ᱵᱮᱱᱟᱨ ᱪᱮᱫ ᱞᱮᱠᱟ ᱠᱟᱛᱮ ᱛᱮᱭᱟᱨ ᱦᱩᱭᱩᱜᱼᱟ ᱟᱨ ᱪᱮᱱᱮᱞ ᱵᱮᱱᱟᱨ ᱪᱮᱫ ᱞᱮᱠᱟ ᱠᱟᱛᱮ ᱠᱨᱳᱢ ᱠᱷᱚᱱᱟᱜ ᱟᱯᱞᱳᱰ ᱦᱩᱭᱩᱜᱼᱟ, ᱪᱮᱫ ᱞᱮᱠᱟ ᱠᱟᱛᱮ ᱥᱮᱵᱷ ᱦᱩᱭᱩᱜᱼᱟ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱜᱟᱛᱮ ᱠᱚ, ᱪᱮᱱᱮᱞ ᱵᱮᱱᱟᱨ ᱥᱮ ᱞᱟᱹᱜᱤᱫ ᱱᱤᱛᱚᱜ ᱤᱧ ᱢᱳᱵᱟᱭᱤᱞ ᱥᱠᱨᱤᱱ ᱨᱮ ᱪᱟᱞᱟᱜᱼᱟ᱾ ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮ ᱪᱮᱫ ᱞᱮᱠᱟ ᱠᱟᱛᱮ ᱪᱮᱱᱮᱞ ᱵᱮᱱᱟᱨ ᱥᱮᱴ ᱟᱯᱮ᱾ ᱫᱮᱞᱟ ᱛᱚᱵᱮ ᱱᱤᱛᱚᱜ ᱢᱳᱵᱟᱭᱤᱞ ᱥᱠᱨᱤᱱ ᱨᱮ ᱪᱟᱞᱟᱜ ᱟᱵᱚᱱ, ᱱᱤᱛᱚᱜ ᱢᱳᱵᱟᱭᱤᱞ ᱥᱠᱨᱤᱱ ᱢᱟᱫᱽᱫᱷᱚᱢ ᱛᱮᱜᱮ ᱧᱮᱞ ᱟᱵᱚ ᱪᱮᱫ ᱞᱮᱠᱟ ᱠᱟᱛᱮ ᱪᱮᱱᱮᱞ ᱵᱮᱱᱟᱨ ᱥᱮᱴ ᱦᱩᱭᱩᱜᱼᱟ᱾ ᱱᱤᱛᱚᱜ ᱤᱧ ᱢᱳᱵᱟᱭᱤᱞ ᱥᱠᱨᱤᱱ ᱨᱮ ᱦᱮᱡ ᱟᱠᱟᱱᱟ, ᱧᱮᱞ ᱯᱮ, ᱤᱭᱩᱴᱩᱵᱽ ᱞᱟᱲᱟ ᱠᱟᱛᱮᱧ ᱫᱮᱠᱷᱟᱣ ᱟᱯᱮ ᱠᱟᱱᱟ ᱪᱮᱱᱮᱞ ᱵᱮᱱᱟᱨ ᱚᱠᱟᱴᱟᱜ ᱞᱟᱹᱭ ᱟᱠᱚ ᱠᱟᱱᱟ, ᱞᱟᱹᱭ ᱫᱟᱠᱚ᱾ ᱚᱱᱮ ᱚᱱᱟ ᱤᱧᱟᱹᱜ ᱚᱞ ᱥᱟᱱᱛᱟᱞᱤ ᱴᱤᱯᱥ ᱨᱮᱱᱟᱜ ᱪᱮᱱᱮᱞ ᱵᱮᱱᱟᱨ ᱪᱮᱫ ᱠᱚ ᱚᱞ ᱟᱠᱟᱫᱟ, All Santali Tips YouTube Related, ᱱᱚᱝᱠᱟᱧ ᱚᱞ ᱠᱟᱫᱟ᱾ ᱚᱱᱮ ᱚᱱᱟᱴᱟᱜ ᱜᱤᱧ ᱪᱮᱧᱡᱽ ᱛᱤᱧ᱾ ᱛᱚ ᱯᱷᱨᱮᱱᱰ ᱠᱚ, ᱚᱱᱮ ᱚᱱᱟᱜᱮ ᱡᱟᱦᱟᱸᱭᱟᱜ ᱞᱟᱜᱟ ᱵᱟᱯᱮ ᱞᱟᱜᱟ ᱠᱟᱫᱟ ᱯᱮ, ᱡᱟᱦᱟᱸᱭᱟᱜ ᱮᱠᱵᱟᱨ ᱥᱮᱴ ᱠᱚᱨᱟ ᱵᱟᱹᱪᱩᱜᱼᱟ, ᱛᱚ ᱤᱱᱟᱹᱜᱮ ᱮᱠᱵᱟᱨᱮ ᱠᱷᱟᱹᱞᱤ ᱠᱷᱟᱹᱞᱤ ᱜᱮ ᱧᱮᱞᱚᱜ ᱠᱟᱱᱟ᱾ ᱛᱚ ᱤᱱᱟᱹᱴᱟᱜ ᱪᱮᱫ ᱞᱮᱠᱟ ᱠᱟᱛᱮ ᱥᱮᱴ ᱟᱯᱮ, ᱴᱷᱤᱠ ᱜᱮᱭᱟ, ᱚᱱᱮ ᱚᱱᱟᱴᱟᱜ ᱥᱮᱴ ᱟᱯᱮ ᱪᱮᱫ ᱞᱮᱠᱟ ᱠᱟᱛᱮ, ᱚᱱᱟᱜᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮ ᱠᱟᱱᱟ, ᱴᱷᱤᱠ ᱜᱮᱭᱟ᱾ ᱵᱷᱤᱰᱤᱭᱳ ᱡᱚᱨᱩᱨ ᱤᱱᱴᱟᱝ ᱧᱮᱞ ᱛᱟᱵᱚᱱ ᱯᱮ, ᱚᱱᱟᱴᱟᱜ ᱚᱠᱟ ᱠᱷᱚᱱᱟᱜ ᱥᱮᱴ ᱟᱯᱮ, ᱰᱟᱭᱨᱮᱠᱴ ᱤᱭᱩᱴᱩᱵᱽ ᱠᱷᱚᱱᱟᱜ ᱫᱚ ᱥᱮᱴ ᱵᱟᱯᱮ ᱫᱟᱲᱮᱭᱟᱜᱼᱟ, ᱚᱱᱟ ᱠᱷᱟᱹᱛᱤᱨ ᱛᱮ ᱰᱟᱭᱨᱮᱠᱴ ᱠᱨᱳᱢ ᱨᱤᱧ ᱪᱟᱞᱟᱜ ᱠᱟᱱᱟ᱾ ᱠᱨᱳᱢ ᱨᱤᱧ ᱪᱟᱞᱟᱜ ᱠᱟᱱᱟ, ᱰᱟᱭᱨᱮᱠᱴ ᱵᱮᱠ ᱠᱤᱫᱟᱹᱧ, ᱵᱮᱠ ᱠᱟᱛᱮ ᱠᱨᱳᱢ ᱨᱤᱧ ᱞᱟᱲᱟᱭᱮᱫᱟ, ᱚᱱᱟ ᱠᱨᱳᱢ ᱵᱨᱟᱣᱡᱟᱨ ᱨᱤᱧ ᱞᱟᱲᱟᱭᱮᱫᱟ᱾ ᱠᱨᱳᱢ ᱵᱨᱟᱣᱡᱟᱨ ᱞᱟᱲᱟᱭ ᱫᱟᱹᱧ, ᱠᱨᱳᱢ ᱵᱨᱟᱣᱡᱟᱨ ᱟᱯᱮ ᱦᱤᱡᱩᱜ ᱯᱮ, www.youtube.com ᱚᱞ ᱟᱯᱮ, ᱚᱞ ᱠᱟᱛᱮ ᱟᱯᱮ ᱦᱤᱡᱩᱜ ᱵᱚᱞᱚᱱᱟᱯᱮ᱾ ᱛᱟᱨᱯᱚᱨᱮ ᱡᱩᱫᱤ ᱰᱮᱥᱠᱴᱚᱯ ᱥᱟᱭᱤᱴ ᱵᱟᱝ ᱚᱱ ᱠᱚᱨᱟ ᱢᱮᱱᱟᱜᱼᱟ, ᱛᱷᱨᱤ ᱰᱚᱴ ᱨᱮ ᱠᱞᱤᱠ ᱠᱟᱛᱮ ᱰᱮᱥᱠᱴᱚᱯ ᱥᱟᱭᱤᱴ ᱚᱱ ᱜᱚᱫ ᱠᱟᱜ ᱯᱮ, ᱚᱱᱮ ᱚᱱᱟᱴᱟᱜ, ᱴᱷᱤᱠ ᱜᱮᱭᱟ᱾ ᱤᱧᱟᱹᱜ ᱚᱱ ᱠᱚᱨᱟ ᱢᱮᱱᱟᱜᱼᱟ, ᱚᱱᱟ ᱠᱷᱟᱹᱛᱤᱨ ᱛᱮ ᱵᱟᱝ ᱤᱭᱟᱹ ᱞᱮᱱ᱾ ᱛᱟᱨᱯᱚᱨᱮ ᱮᱵᱟᱨᱮ ᱦᱤᱡᱩᱜ ᱟᱯᱮ, ᱤᱧ ᱡᱟᱦᱟᱸ ᱡᱩᱢ ᱠᱟᱛᱮ ᱫᱮᱠᱷᱟᱣ ᱠᱚ, ᱚᱱᱮ ᱚᱱᱟ ᱴᱷᱮᱱ ᱦᱤᱡᱩᱜ ᱟᱯᱮ, ᱚᱱᱮ ᱚᱱᱟ ᱡᱚᱡᱚᱢ ᱥᱮᱫ ᱨᱮ, ᱚᱱᱮ ᱚᱱᱟ ᱠᱚᱬ ᱥᱮᱫ ᱨᱮ ᱦᱤᱡᱩᱜ ᱟᱯᱮ, ᱚᱱᱮ ᱚᱸᱰᱮ ᱪᱮᱱᱮᱞ ᱞᱚᱜᱤᱱ ᱠᱚᱨᱟ ᱛᱟᱦᱮᱱᱟ, ᱚᱱᱮ ᱚᱸᱰᱮ ᱴᱷᱮᱱ ᱦᱤᱡᱩᱜ ᱟᱯᱮ, ᱴᱷᱤᱠ ᱜᱮᱭᱟ᱾ ᱱᱚᱸᱰᱮ ᱦᱮᱡ ᱯᱚᱨ ᱧᱮᱞ ᱯᱮ, ᱱᱚᱸᱰᱮ ᱢᱤᱫ ᱫᱷᱟᱣ ᱠᱞᱤᱠ ᱟᱯᱮ, ᱠᱞᱤᱠ ᱞᱮᱠᱷᱟᱱ ᱪᱮᱫ ᱞᱮᱠᱟ ᱦᱤᱡᱩᱜᱼᱟ ᱧᱮᱞ ᱯᱮ, ᱡᱩᱢ ᱠᱟᱛᱮ ᱤᱧ ᱫᱮᱠᱷᱟᱣ ᱟᱯᱮ ᱜᱮ, ᱡᱟᱥᱴ ᱯᱷᱨᱮᱱᱰ ᱡᱩᱢ ᱠᱟᱱᱟ᱾ ᱛᱚ ᱧᱮᱞ ᱯᱮ, your channel, ᱚᱱᱮ ᱚᱱᱟ your channel ᱨᱮ ᱦᱤᱡᱩᱜ ᱟᱯᱮ, ᱴᱷᱤᱠ ᱜᱮᱭᱟ᱾ ᱤᱧ ᱚᱞ ᱥᱟᱱᱛᱟᱞᱤ ᱴᱤᱯᱥ, ᱚᱱᱮ ᱚᱱᱟ ᱪᱮᱱᱮᱞ ᱴᱟᱜ ᱱᱤᱛᱚᱜ ᱤᱧ ᱱᱚᱰᱮ your channel ᱨᱮ ᱦᱤᱡᱩᱜ ᱟᱯᱮ, ᱴᱷᱤᱠ ᱜᱮᱭᱟ᱾ Your channel ᱨᱮ ᱦᱮᱡ ᱞᱮᱠᱷᱟᱱ ᱜᱮ ᱟᱯᱮ ᱦᱮᱡ ᱮᱱᱩᱱ, ᱮᱵᱟᱨᱮ ᱧᱮᱞ ᱯᱮ ᱠᱟᱥᱴᱚᱢ ᱪᱮᱱᱮᱞ, ᱠᱟᱥᱴᱚᱢ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱚᱱᱟ ᱠᱟᱥᱴᱚᱢ ᱪᱮᱱᱮᱞ ᱧᱮᱞ ᱢᱮ ᱯᱟᱥᱮ, ᱧᱮᱞ ᱢᱮ ᱚᱱᱟ ᱠᱟᱥᱴᱚᱢ ᱪᱮᱱᱮᱞ, ᱚᱱᱟ ᱠᱟᱥᱴᱚᱢ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱠᱟᱥᱴᱚᱢ ᱪᱮᱱᱮᱞ ᱨᱮᱧ ᱦᱤᱡᱩᱜ ᱠᱟᱱᱟ, ᱚᱱᱟ ᱠᱟᱥᱴᱚᱢ ᱪᱮᱱᱮᱞ ᱨᱮ ᱦᱤᱡᱩᱜ ᱟᱯᱮ, ᱚᱱᱮ ᱚᱱᱟ ᱠᱟᱥᱴᱚᱢ ᱪᱮᱱᱮᱞ, ᱚᱱᱮ ᱚᱱᱟ ᱠᱟᱥᱴᱚᱢ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱚᱱᱮ ᱚᱱᱟ ᱤᱧ ᱡᱟᱥᱴ ᱡᱩᱢ ᱠᱟᱫᱩᱱ, ᱡᱩᱢ ᱠᱟᱛᱮ ᱤᱧ ᱫᱮᱠᱷᱟᱣ ᱟᱯᱮ ᱠᱟᱱᱟ ᱟᱯᱮ ᱵᱩᱡᱷᱟᱹᱣ ᱞᱟᱹᱜᱤᱫ᱾ ᱠᱟᱥᱴᱚᱢ ᱪᱮᱱᱮᱞ ᱨᱮ ᱢᱤᱫ ᱫᱷᱟᱣ ᱠᱞᱤᱠ ᱞᱮᱠᱷᱟᱱ ᱜᱮ ᱞᱟᱲᱟᱜᱼᱟ, ᱧᱮᱞ ᱯᱮ ᱞᱟᱲᱟᱭᱮᱱᱟ, ᱚᱱᱮ ᱚᱱᱠᱟ ᱞᱟᱲᱟᱭᱮᱱᱟ ᱠᱟᱥᱴᱚᱢ ᱪᱮᱱᱮᱞ᱾ ᱮᱵᱟᱨᱮ ᱟᱢ ᱪᱮᱱᱮᱞ ᱵᱮᱱᱟᱨ ᱥᱮᱴ ᱟᱢ ᱛᱚ, ᱚᱱᱟ ᱯᱮᱱ ᱟᱭᱠᱚᱱ ᱧᱮᱞ ᱧᱟᱢᱮᱫ ᱯᱮ ᱥᱮ, ᱚᱱᱮ ᱯᱮᱱ ᱟᱭᱠᱚᱱ ᱧᱮᱞ ᱧᱟᱢᱮᱫ ᱯᱮ, ᱚᱱᱮ ᱮᱰᱤᱴ ᱞᱤᱝᱠᱥ ᱟᱨ ᱮᱰᱤᱴ ᱪᱮᱱᱮᱞ ᱟᱨᱴ, ᱪᱮᱱᱮᱞ ᱵᱮᱱᱟᱨ ᱚᱠᱟᱴᱟᱜ, ᱪᱮᱱᱮᱞ ᱟᱨᱴ ᱚᱱᱟᱴᱟᱜ ᱜᱮ ᱞᱟᱹᱭᱟ ᱠᱚ, ᱴᱷᱤᱠ ᱜᱮᱭᱟ᱾ ᱪᱮᱱᱮᱞ ᱟᱨᱴ ᱮᱢ, ᱴᱷᱤᱠ ᱜᱮᱭᱟ, ᱱᱚᱰᱮ ᱮᱵᱟᱨᱮ ᱟᱢ ᱞᱤᱝᱠ ᱢᱟ ᱵᱟᱝ ᱞᱤᱝᱠ ᱟᱢ, ᱮᱵᱟᱨ ᱪᱮᱱᱮᱞ ᱟᱨᱴ ᱮᱢ ᱡᱳᱜᱟ, ᱮᱰᱤᱴ ᱪᱮᱱᱮᱞ ᱟᱨᱴ, ᱟᱯᱮ ᱚᱱᱮ ᱡᱩᱢ ᱠᱟᱛᱮᱧ ᱫᱮᱠᱷᱟᱣ ᱟᱯᱮ ᱠᱟᱱᱟ, ᱚᱱᱮ ᱚᱱᱟ ᱟᱯᱮ ᱮᱰᱤᱴ ᱪᱮᱱᱮᱞ ᱟᱨᱴ ᱨᱮ ᱠᱞᱤᱠ ᱟᱯᱮ ᱢᱤᱫ ᱫᱷᱟᱣ, ᱴᱷᱤᱠ ᱜᱮᱭᱟ᱾ ᱚᱱᱮ ᱚᱸᱰᱮ ᱠᱞᱤᱠ ᱞᱮᱠᱷᱟᱱ ᱜᱮ, ᱚᱱᱮ ᱚᱸᱰᱮ ᱢᱤᱫ ᱫᱷᱟᱣ ᱠᱞᱤᱠ ᱞᱮᱠᱷᱟᱱ ᱜᱮ ᱧᱮᱞ ᱯᱮ, ᱠᱞᱤᱠ ᱦᱩᱭᱩᱜᱼᱟ, ᱟᱯᱮ ᱱᱚᱝᱠᱟ ᱠᱟᱛᱮ ᱠᱞᱤᱠ ᱟᱯᱮ᱾ ᱤᱧ ᱠᱞᱤᱠ ᱠᱮᱫᱟ, ᱧᱮᱞ ᱯᱮ ᱥᱤᱞᱮᱠᱴ, ᱧᱮᱞ ᱢᱮ ᱫᱮᱠᱷᱟᱭ ᱫᱟᱠᱚ ᱪᱮᱫᱠᱟ, ᱧᱮᱞ ᱯᱮ ᱱᱚᱰᱮ ᱡᱟᱥᱴ ᱡᱩᱢ ᱠᱟᱛᱮᱧ ᱫᱮᱠᱷᱟᱣ ᱟᱯᱮ ᱜᱮ᱾ ᱧᱮᱞ ᱯᱮ ᱥᱟᱭᱤᱡᱽ ᱛᱤᱱᱟᱹᱜ, 2560 ᱤᱱᱴᱩ 1440, 6 MB size maximum ᱟᱨ ᱪᱮᱫ᱾ ᱛᱚ ᱟᱯᱮ ᱮᱵᱟᱨᱮ ᱚᱱᱮ ᱚᱸᱰᱮ ᱴᱷᱮᱱ ᱚᱯᱥᱮᱱ ᱦᱮᱡ ᱮᱱᱟ, ᱚᱱᱮ ᱚᱱᱠᱟ select a photo from your computer᱾ ᱟᱯᱮ ᱮᱵᱟᱨᱮ ᱡᱟᱦᱟᱸ ᱛᱮᱭᱟᱨ ᱟᱠᱟᱫᱟ ᱯᱮ, ᱛᱮᱭᱟᱨ ᱠᱟᱛᱮᱫ ᱦᱤᱡᱩᱜ ᱟᱯᱮ᱾ ᱟᱨ ᱡᱟᱦᱟᱸᱭ ᱡᱩᱫᱤ ᱛᱮᱭᱟᱨ ᱵᱟᱝ ᱯᱮ ᱵᱟᱲᱟᱭᱟ, ᱯᱤᱠ ᱟᱨᱴ ᱨᱮ ᱪᱮᱠᱟ ᱠᱟᱛᱮᱫ ᱛᱮᱭᱟᱨ ᱦᱩᱭᱩᱜᱼᱟ, ᱤᱧ ᱞᱤᱧ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱜ ᱠᱟᱱᱟ, ᱱᱚᱰᱮ ᱪᱟᱞᱟᱣ ᱠᱟᱛᱮ ᱥᱮᱬᱟ ᱫᱟᱲᱮᱭᱟᱜᱼᱟ ᱯᱮ ᱪᱮᱠᱟ ᱠᱟᱛᱮ ᱪᱮᱱᱮᱞ ᱵᱮᱱᱟᱨ ᱛᱳᱭᱨᱤ ᱦᱩᱭᱩᱜᱼᱟ, ᱪᱮᱱᱮᱞ ᱟᱨᱴ ᱪᱮᱫ ᱞᱮᱠᱟ ᱠᱟᱛᱮ ᱛᱳᱭᱨᱤ, ᱤᱱᱟᱹ ᱟᱯᱮ ᱦᱟᱱᱟ ᱵᱷᱤᱰᱤᱭᱳ ᱨᱤᱧ ᱞᱟᱹᱭ ᱠᱟᱫᱟ, ᱵᱟᱠᱷᱟᱱ ᱟᱭ ᱵᱟᱴᱚᱱ ᱨᱤᱧ ᱮᱢ ᱠᱟᱜ ᱠᱟᱱᱟ, ᱚᱱᱟ ᱞᱤᱝᱠ ᱧᱮᱞ ᱦᱮᱡ ᱫᱟᱲᱮᱭᱟᱜᱼᱟ ᱯᱮ᱾ ᱛᱟᱨᱯᱚᱨᱮ ᱱᱚᱰᱮ ᱢᱤᱫ ᱫᱷᱟᱣ ᱠᱞᱤᱠ ᱜᱚᱫ ᱠᱟᱜᱼᱟ ᱯᱮ, ᱠᱞᱤᱠ ᱞᱮᱠᱷᱟᱱ ᱜᱮ ᱧᱮᱞ ᱯᱮ ᱟᱯᱮ ᱰᱟᱭᱨᱮᱠᱴ ᱯᱷᱟᱭᱤᱞ ᱨᱮ ᱤᱫᱤ ᱯᱮᱭᱟᱭ, ᱴᱷᱤᱠ ᱜᱮᱭᱟ᱾ ᱚᱠᱟᱨᱮ ᱠᱞᱤᱠ ᱟᱯᱮ, ᱚᱱᱮ ᱥᱤᱞᱮᱠᱴ ᱮ ᱯᱷᱨᱚᱢ your computer, ᱚᱱᱮ ᱚᱸᱰᱮ ᱴᱷᱮᱱ ᱠᱞᱤᱠ ᱟᱯᱮ, ᱠᱞᱤᱠ ᱞᱮᱠᱷᱟᱱ ᱜᱮ ᱟᱯᱮ ᱯᱩᱨᱟᱹ ᱯᱷᱟᱭᱤᱞ ᱨᱮ ᱤᱫᱤ ᱯᱮᱭᱟ, ᱴᱷᱤᱠ ᱜᱮᱭᱟ᱾ ᱟᱫᱚ ᱟᱯᱮ ᱡᱮ ᱡᱟᱨ ᱯᱷᱟᱭᱤᱞ ᱨᱮ ᱦᱤᱡᱩᱜ ᱟᱯᱮ, ᱤᱧ ᱯᱷᱟᱭᱤᱞ ᱨᱤᱧ ᱦᱮᱡ ᱟᱠᱟᱱᱟ, ᱤᱧ ᱯᱷᱟᱭᱤᱞ ᱨᱤᱧ ᱦᱮᱡ ᱟᱠᱟᱱᱟ, ᱤᱧ ᱛᱳᱭᱨᱤ ᱞᱮᱱᱟ ᱢᱤᱫᱴᱮᱱ ᱪᱮᱱᱮᱞ ᱟᱨᱴ, ᱚᱱᱮ ᱚᱱᱠᱟ ᱯᱤᱠ ᱟᱨᱴ, ᱯᱤᱠ ᱟᱨᱴ ᱨᱤᱧ ᱛᱳᱭᱨᱤ ᱠᱟᱫᱟ᱾ ᱛᱚ ᱚᱱᱟᱴᱟᱜ ᱤᱧ ᱛᱳᱭᱨᱤ ᱠᱟᱫᱟ, ᱱᱚᱣᱟᱴᱟᱜ ᱟᱯᱞᱳᱰ ᱤᱧ, ᱟᱯᱞᱳᱰᱤᱝ ᱦᱩᱭᱩᱜ ᱠᱟᱱ ᱛᱤᱧᱟᱹ᱾ ᱡᱟᱥᱴ ᱡᱩᱢ ᱟᱣᱩᱴ ᱞᱤᱧ ᱡᱩᱢ, ᱡᱟᱥᱴ ᱡᱩᱢᱴᱟᱜ ᱤᱧ ᱟᱣᱩᱴ ᱠᱮᱫ ᱠᱟᱫᱟ, ᱠᱚᱢ ᱠᱤᱫᱟᱹᱧ ᱡᱩᱢᱴᱟᱜ᱾ ᱮᱵᱟᱨ ᱧᱮᱞ ᱯᱮ ᱟᱯᱞᱳᱰ ᱦᱩᱭ ᱞᱮᱠᱷᱟᱱ ᱜᱮ ᱦᱮᱡ ᱮᱱᱟ, ᱧᱮᱞ ᱯᱮ ᱦᱮᱡ ᱮᱱᱟ᱾ ᱧᱮᱞ ᱯᱮ ᱡᱟᱦᱟᱸᱭ ᱡᱩᱫᱤ ᱤᱧᱟᱹᱜ ᱰᱮᱥᱠᱴᱚᱯ ᱨᱮ ᱧᱮᱞᱟ ᱠᱚ ᱚᱱᱮ ᱚᱱᱠᱟ ᱧᱮᱞᱚᱜᱼᱟ, ᱟᱨ ᱡᱟᱦᱟᱸᱭ ᱡᱩᱫᱤ ᱴᱤᱵᱷᱤ ᱨᱮ ᱧᱮᱞᱟ ᱠᱚ ᱚᱱᱮ ᱚᱱᱠᱟ ᱧᱮᱞᱚᱜᱼᱟ, ᱴᱷᱤᱠ ᱜᱮᱭᱟ, ᱚᱱᱮ ᱚᱱᱠᱟ᱾ ᱟᱨ ᱡᱟᱦᱟᱸᱭ ᱡᱩᱫᱤ ᱚᱱᱟᱜᱮ ᱢᱳᱵᱟᱭᱤᱞ ᱨᱮ ᱧᱮᱞᱟ ᱠᱚ ᱚᱱᱮ ᱚᱱᱠᱟ ᱧᱮᱞᱚᱜᱼᱟ, ᱚᱱᱮ ᱚᱱᱠᱟ ᱧᱮᱞᱚᱜᱼᱟ, ᱴᱷᱤᱠ ᱜᱮᱭᱟ᱾ ᱡᱟᱥᱴ ᱵᱷᱟᱜᱮ ᱵᱟᱝ ᱧᱮᱞᱚᱜ ᱠᱟᱱᱟ, ᱛᱚᱵᱮ ᱚᱱᱟ ᱫᱚ ᱡᱩᱢ ᱞᱮᱠᱷᱟᱱ ᱜᱮ ᱵᱷᱟᱜᱮ ᱧᱮᱞᱚᱜᱼᱟ, ᱴᱷᱤᱠ ᱜᱮᱭᱟ᱾ ᱚᱱᱮ ᱚᱱᱠᱟ ᱠᱟᱛᱮ ᱟᱯᱮ ᱥᱮᱵᱷ ᱟᱯᱮ᱾ ᱛᱟᱨᱯᱚᱨᱮ ᱚᱱᱟᱴᱟᱜ ᱦᱩᱭ ᱞᱮᱠᱷᱟᱱ ᱟᱯᱮ ᱱᱚᱰᱮ ᱮᱰᱡᱟᱥᱴ ᱠᱨᱚᱯᱤᱝ ᱫᱟᱲᱮᱭᱟᱜᱼᱟ ᱯᱮ, ᱚᱱᱮ ᱚᱞ ᱦᱮᱱᱟᱜᱼᱟ ᱥᱮ, ᱚᱱᱮ adjust cropping, adjust the cropping ᱚᱞ ᱦᱮᱱᱟᱜᱼᱟ ᱥᱮ, ᱱᱚᱰᱮ ᱟᱯᱮ ᱴᱤᱯᱟᱹ ᱫᱟᱲᱮᱭᱟᱜᱼᱟ ᱯᱮ, ᱴᱤᱯᱟᱹ ᱯᱚᱨᱮ ᱮᱰᱡᱟᱥᱴ ᱫᱟᱲᱮᱭᱟᱜᱼᱟ ᱯᱮ, ᱮᱰᱡᱟᱥᱴ ᱠᱟᱛᱮ ᱟᱫᱚ ᱥᱮᱵᱷ ᱫᱟᱲᱮᱭᱟᱜᱼᱟ ᱯᱮ᱾ ᱟᱫᱚ ᱚᱱᱟᱴᱟᱜ ᱱᱚᱰᱮ ᱠᱚᱨᱟᱣ ᱦᱩᱭ ᱞᱮᱠᱷᱟᱱ ᱜᱮ ᱟᱫᱚ ᱱᱚᱰᱮ ᱥᱤᱞᱮᱠᱴ ᱜᱚᱫ ᱠᱟᱜᱼᱟ ᱯᱮ, ᱥᱤᱞᱮᱠᱴ ᱞᱮᱠᱷᱟᱱ ᱜᱮ ᱚᱞᱨᱮᱰᱤ ᱦᱩᱭᱩᱜ ᱛᱟᱯᱮᱭᱟ, ᱴᱷᱤᱠ ᱜᱮᱭᱟ᱾ ᱤᱧ ᱥᱤᱞᱮᱠᱴ ᱮᱭᱟᱹᱧ, ᱤᱧᱟᱹᱜ ᱦᱩᱭ ᱠᱟᱱᱟ, ᱥᱤᱞᱮᱠᱴ ᱮᱭᱟᱹᱧ᱾ ᱥᱮᱵᱷᱤᱝᱚᱜ ᱠᱟᱱᱟ, ᱧᱮᱞ ᱢᱮ ᱵᱚᱱ ᱥᱮᱵᱷᱤᱝᱚᱜ ᱠᱟᱱᱟ, ᱥᱮᱯᱷᱴᱚᱜ ᱠᱟᱱᱟ, ᱥᱮᱯᱷᱴ ᱮᱱᱟ᱾ ᱧᱮᱞ ᱢᱮ ᱟᱯᱮ, ᱥᱮᱯᱷᱴ ᱮᱱᱟ ᱥᱮ ᱵᱟᱝ ᱧᱮᱞ ᱞᱟᱢ ᱯᱮ᱾ ᱟᱯᱮ ᱥᱟᱢᱟᱝ ᱨᱮᱜᱮᱧ ᱫᱮᱠᱷᱟᱣ ᱯᱮᱭᱟ ᱯᱩᱨᱟᱹ᱾ ᱧᱮᱞ ᱯᱮ, ᱚᱱᱮ ᱚᱱᱟ ᱚᱞ ᱥᱟᱱᱛᱟᱞᱤ ᱴᱤᱯᱥ ᱨᱮ ᱚᱱᱮ ᱚᱱᱟᱴᱟᱜ ᱤᱧ ᱪᱮᱱᱮᱞ ᱟᱨᱴ ᱤᱧ ᱛᱳᱭᱨᱤ ᱠᱮᱫᱟ᱾ ᱪᱮᱱᱮᱞ ᱵᱮᱱᱟᱨ ᱚᱠᱟᱴᱟᱜ ᱞᱟᱹᱭᱟᱠᱚ, ᱚᱱᱮ ᱚᱱᱟ ᱪᱮᱱᱮᱞ ᱟᱨᱴ, ᱪᱮᱱᱮᱞ ᱵᱮᱱᱟᱨ ᱚᱱᱮ ᱚᱱᱟᱴᱟᱜ ᱤᱧ ᱥᱮᱴ ᱠᱮᱫᱟ, ᱴᱷᱤᱠ ᱜᱮᱭᱟ᱾ ᱟᱯᱮ ᱚᱱᱮ ᱚᱱᱠᱟ ᱠᱟᱛᱮ ᱥᱮᱴ ᱟᱯᱮ᱾ ᱠᱚ ᱪᱮᱱᱮᱞ ᱵᱮᱱᱟᱨᱴᱟᱜ ᱥᱮᱴ ᱟᱠᱟᱱᱟ ᱥᱮ ᱵᱟᱝᱟ, ᱚᱱᱟ ᱩᱫᱩᱜ ᱞᱟᱹᱜᱤᱫ ᱱᱤᱛᱚᱜ ᱤᱧ ᱤᱭᱩᱴᱩᱵᱽ ᱨᱤᱧ ᱦᱤᱡᱩᱜ ᱠᱟᱱᱟ᱾ ᱮᱭ ᱛᱚ ᱤᱭᱩᱴᱩᱵᱽ ᱨᱮ ᱦᱮᱡ ᱟᱠᱟᱱᱟ, ᱡᱟᱥᱴ ᱧᱮᱞ ᱯᱮ, ᱤᱭᱩᱴᱩᱵᱽ ᱨᱮ ᱦᱮᱡ ᱟᱠᱟᱱᱟ, ᱪᱮᱱᱮᱞ ᱵᱮᱱᱟᱨᱴᱟᱜ ᱚᱠᱟᱴᱟᱜ ᱤᱧ ᱛᱮᱭᱟᱨ ᱞᱮᱫᱟ, ᱚᱱᱟ ᱥᱮᱴᱟ ᱥᱮᱵᱷ ᱠᱮᱫᱟ᱾ ᱧᱮᱞ ᱯᱮ, ᱤᱭᱩᱴᱩᱵᱽ ᱨᱮ ᱚᱱᱮ ᱚᱱᱟᱴᱟᱜ ᱤᱧ ᱪᱮᱱᱮᱞ ᱵᱮᱱᱟᱨ ᱛᱳᱭᱨᱤ ᱠᱟᱛᱮ ᱯᱩᱨᱟᱹ ᱤᱭᱩᱴᱩᱵᱽ ᱨᱮ ᱚᱴᱳᱢᱮᱴᱤᱠᱞᱤ ᱥᱮᱵᱷ ᱮᱱᱟ᱾ ᱧᱮᱞ ᱧᱟᱢᱮᱫᱼᱟ ᱯᱮ? ᱟᱯᱮ ᱱᱚᱝᱠᱟ ᱠᱟᱛᱮ ᱥᱮᱵᱷ ᱜᱚᱫ ᱠᱟᱜ ᱯᱮ, ᱴᱷᱤᱠ ᱜᱮᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱤᱱᱰ ᱠᱟᱜ ᱠᱟᱱᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ᱾